ᱱᱟᱛᱮ, ᱱᱟᱛᱮ, ᱱᱟᱛᱮ ᱨᱮ᱾ ᱟᱫᱚ ᱱᱚᱛᱮ ᱨᱮᱢ ᱡᱤᱠᱤ ᱠᱟᱱᱟ᱾ ᱦᱳᱭ, ᱠᱟᱛᱷᱟ ᱪᱮᱫ, ᱱᱚᱛᱮ ᱰᱟᱹᱝᱨᱤᱢ ᱜᱩᱯᱤ ᱠᱟᱱᱟ ᱥᱮ ᱪᱮᱫ? ᱩᱱᱠᱩ ᱚᱱᱛᱮ ᱨᱤᱧ ᱟᱲᱟᱜ ᱟᱠᱟᱫ ᱠᱚᱣᱟ ᱥᱮᱧ ᱦᱚᱨᱦᱚ ᱟᱠᱟᱫ ᱠᱚᱣᱟ᱾ ᱦᱚᱸ, ᱦᱚᱸ, ᱟᱲᱟᱜ ᱟᱠᱟᱫ ᱠᱚᱣᱟᱢ, ᱦᱚᱨᱦᱚ ᱟᱠᱟᱫ ᱠᱚᱣᱟᱢ, ᱡᱤᱞ ᱟᱠᱟᱫ ᱠᱚᱣᱟᱢ᱾ ᱦᱳᱭ, ᱴᱷᱟᱜ ᱵᱟᱝᱟ, ᱡᱤᱞ ᱫᱚ ᱵᱟᱝ, ᱟᱲᱟᱜ ᱮᱠᱞᱟ ᱜᱮ ᱵᱟᱝ᱾ ᱡᱟ, ᱯᱚᱭᱮᱱᱴ ᱠᱟᱛᱷᱟ, ᱯᱚᱭᱮᱱᱴ ᱠᱟᱛᱷᱟ ᱠᱩᱞᱤ ᱢᱮ᱾ ᱯᱚᱭᱮᱱᱴ, ᱯᱚᱭᱮᱱᱴ ᱵᱟᱝ᱾ ᱯᱚᱭᱮᱱᱴ ᱢᱮᱱ ᱫᱚ, ᱦᱟᱯᱮ, ᱢᱳᱵᱟᱭᱤᱞ ᱛᱤᱧ ᱧᱩᱨ ᱮᱱᱟ᱾ ᱟᱯᱮ ᱞᱩᱥᱠᱤᱭᱟᱜ ᱠᱟᱛᱷᱟᱧ ᱠᱩᱞᱤ ᱠᱟᱱᱟ᱾ ᱞᱩᱥᱠᱤ ᱢᱟ ᱵᱟᱹᱞᱤᱧ ᱧᱮᱞᱮ ᱠᱟᱱᱟ ᱛᱚ ᱚᱲᱟᱜ ᱥᱮᱱ ᱨᱮ᱾ ᱚ, ᱟᱞᱮ ᱵᱤᱴᱤ ᱞᱩᱥᱠᱤ᱾ ᱦᱳᱭ, ᱞᱩᱥᱠᱤ᱾ ᱚ ᱦᱚᱸ, ᱩᱱᱤ ᱫᱚ ᱚᱱᱟ ᱵᱟᱹᱨᱩ ᱫᱟᱨᱮ ᱥᱮᱫ ᱨᱮ ᱢᱮᱱᱟᱭᱟ᱾ ᱟᱫᱚ ᱠᱟᱛᱷᱟ ᱫᱚ ᱪᱮᱫ? ᱩᱛᱩᱴᱟ ᱥᱮᱛᱟᱜ ᱨᱮ ᱵᱟᱝ ᱧᱟᱢ ᱞᱮᱱᱟ᱾ ᱟᱞᱮ ᱩᱛᱩ ᱵᱟᱞᱮ ᱪᱚᱸᱫᱟ ᱠᱟᱜ, ᱜᱮᱥ ᱪᱟᱵᱟᱭᱮᱱ ᱛᱟᱞᱮᱭᱟ᱾ ᱦᱚᱞᱟ ᱜᱮ ᱯᱮ ᱦᱮᱡ ᱮᱱᱟ, ᱟᱨ ᱱᱚᱛᱮ ᱛᱮᱜᱮ ᱪᱟᱵᱟᱭᱮᱱᱟ᱾ ᱜᱮᱥ ᱫᱚ ᱢᱟᱲᱟᱝ ᱠᱷᱚᱡ ᱛᱟᱦᱮᱸ ᱠᱟᱱᱟ, ᱱᱩᱠᱩ ᱠᱚ ᱪᱚᱸᱫᱟᱭᱮᱫ ᱛᱟᱦᱮᱸᱫ᱾ ᱚ ᱦᱚᱸ᱾ ᱫᱚ ᱠᱚᱢ ᱧᱚᱜ ᱛᱟᱦᱮᱸ ᱠᱟᱱᱟ, ᱤᱧ ᱵᱤᱫᱟᱹᱞ ᱛᱮᱫᱚ ᱪᱟᱵᱟ᱾ ᱟᱪᱪᱷᱟ᱾ ᱟᱫᱚ ᱠᱚ ᱢᱤᱛᱟᱹᱧ ᱠᱟᱱᱟ, "ᱚᱱᱟ ᱢᱤᱠᱥᱪᱚᱨ ᱥᱟᱞᱟᱜ ᱡᱚᱢ ᱢᱮ", ᱵᱟᱹᱧ ᱡᱚᱢ ᱫᱟᱲᱮᱭᱟᱜᱼᱟ᱾ ᱟᱫᱚ ᱦᱚᱞᱟ ᱞᱩᱥᱠᱤ ᱞᱟᱹᱭᱮᱫ ᱛᱟᱦᱮᱸᱫ ᱟᱭ, ᱩᱛᱩ ᱠᱚ ᱡᱩᱫᱤ ᱡᱟᱦᱟᱸ ᱛᱤᱥ ᱮᱴᱠᱮᱴᱚᱬᱮ ᱦᱩᱭᱩᱜ ᱠᱷᱟᱱ ᱫᱚ ᱤᱧ ᱠᱚᱭᱤᱧ ᱢᱮ, ᱮᱢᱟᱢ᱾ ᱟᱫᱚ ᱚᱱᱟᱜᱮ ᱩᱛᱩ ᱠᱟᱹᱴᱤᱡ ᱞᱤᱧ ᱤᱫᱤ ᱠᱮᱭᱟ᱾ ᱪᱚᱞᱚ, ᱪᱚᱞᱚ, ᱛᱚᱵᱮ ᱤᱧᱤᱧ ᱞᱩ ᱟᱵᱤᱱ ᱠᱟᱱᱟ᱾ ᱦᱟᱯᱮ, ᱟᱢ ᱫᱚ ᱵᱟᱝ, ᱟᱢ ᱫᱚ ᱵᱟᱝ, ᱟᱢ ᱫᱚ ᱵᱟᱝ, ᱟᱢ ᱫᱚ ᱵᱟᱝ᱾ ᱟᱢ ᱫᱚ ᱵᱟᱝᱟ, ᱞᱩᱥᱠᱤ ᱢᱮᱱᱟᱭ ᱫᱚ ᱯᱷᱟᱫᱟ ᱨᱮ, ᱯᱷᱟᱸᱠᱟ ᱨᱮ, ᱩᱱᱤ ᱜᱮ ᱱᱟᱭ ᱞᱩ ᱟᱹᱞᱤᱧᱟ᱾ ᱟᱹᱵᱤᱱ ᱫᱚ ᱱᱚᱰᱮ ᱰᱟᱹᱝᱨᱤ ᱧᱮᱞ ᱦᱟᱛᱟᱲ ᱠᱚ᱾ ᱦᱳᱭ, ᱟᱢ ᱫᱚ ᱩᱱᱠᱩ ᱵᱩᱲᱦᱤ ᱜᱟᱹᱭ ᱠᱚ ᱯᱟᱸᱡᱟ ᱠᱚ ᱢᱮᱥᱮ, ᱦᱳᱭ᱾ ᱟᱪᱪᱷᱟ, ᱴᱷᱤᱠ ᱜᱮᱭᱟ᱾ ᱚᱠᱟ ᱥᱮᱫ ᱨᱮ ᱢᱮᱱ ᱠᱮᱫ? ᱚᱱᱟ ᱵᱟᱹᱨᱩ ᱫᱟᱨᱮ ᱥᱮᱫ ᱨᱮ᱾ ᱚ, ᱴᱷᱤᱠ, ᱴᱷᱤᱠ, ᱴᱷᱤᱠ᱾ ᱪᱚᱞᱚ, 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 ᱪᱚᱞᱚ᱾ ᱟᱪᱪᱷᱟ, ᱦᱤᱞᱤ ᱫᱚ ᱯᱟᱱ ᱵᱤᱱ ᱡᱚᱢ? ᱟᱪᱪᱷᱟ, ᱫᱷᱤᱱᱟᱹᱝ, ᱦᱮᱸ, ᱫᱷᱤᱱᱟᱹᱝ ᱞᱤᱧ ᱟᱹᱜᱩᱭᱟ᱾ ᱟᱥ ᱦᱚᱪᱚ ᱠᱟᱫᱮᱭᱟ ᱞᱟᱝ ᱵᱮᱪᱟᱨᱟ᱾ ᱟᱫᱚ ᱢᱟᱲᱟᱝ ᱠᱩᱞᱤ ᱫᱚᱨᱠᱟᱨ ᱥᱮ ᱡᱚᱢᱟᱭ ᱥᱮ ᱵᱟᱝᱟ? ᱟᱫᱚ ᱫᱷᱤᱱᱟᱹᱝ ᱠᱷᱚᱡ ᱫᱚ ᱫᱤᱱ ᱞᱤᱧ ᱟᱹᱜᱩ ᱟᱹᱵᱤᱱᱟ᱾ ᱠᱩᱲᱤ ᱯᱟᱱᱮᱢ ᱡᱚᱢᱟ, ᱠᱩᱲᱤ ᱯᱟᱱ? ᱵᱟᱝᱟ, ᱠᱚᱲᱟ ᱯᱟᱱᱮᱢ ᱡᱚᱢᱟ ᱥᱮ? ᱡᱚᱛᱚᱣᱟᱜ ᱜᱮ ᱡᱚᱢᱟ᱾ ᱡᱚᱛᱚᱣᱟᱜ ᱮ ᱡᱚᱢᱟ, ᱡᱚᱛᱚᱣᱟᱜ᱾ ᱪᱚᱞᱚ, ᱴᱷᱤᱠ ᱜᱮᱭᱟ, ᱦᱮᱸ᱾ ᱯᱟᱱ᱾ ᱦᱮᱸ᱾ ᱞᱩᱥᱠᱤ, ᱞᱩᱥᱠᱤ, ᱞᱩᱥᱠᱤ᱾ ᱟᱫᱚ ᱱᱚᱰᱮ ᱵᱟᱹᱨᱩᱢ ᱡᱚᱡᱚᱢ ᱠᱟᱱᱟ ᱵᱟᱝ? ᱦᱳᱭ, ᱟᱫᱚ? ᱦᱮᱴ, ᱵᱟᱹᱨᱩᱢ ᱡᱚᱡᱚᱢ ᱠᱟᱱᱟ᱾ ᱵᱟᱹᱨᱩ ᱜᱮ ᱟᱹᱣᱨᱤᱢ ᱡᱚᱢᱟ, ᱟᱹᱣᱨᱤᱢ ᱛᱤᱭᱳᱜᱟ ᱟᱫᱚ᱾ ᱛᱤᱭᱳᱜ ᱜᱮᱭᱟ, ᱩᱱᱟᱹᱜ ᱪᱮᱛᱟᱱ ᱨᱮ ᱦᱮᱱᱟᱜᱼᱟ, ᱵᱟᱹᱧ ᱛᱤᱭᱳᱜ ᱫᱟᱲᱮᱭᱟᱜ ᱠᱟᱱᱟ᱾ ᱦᱟᱭ, ᱚᱱᱟ ᱵᱟᱹᱨᱩ ᱠᱟᱛᱷᱟ ᱫᱚ ᱡᱟᱦᱟᱸ ᱟᱠᱟᱱ ᱜᱮ᱾ ᱚᱱᱮ ᱡᱮ ᱦᱚᱞᱟ ᱵᱟᱹᱵᱩ ᱵᱟᱢ ᱮᱲᱮ ᱞᱮᱫᱮᱭᱟ ᱥᱮ? ᱪᱮᱫ ᱠᱟᱛᱷᱟ? ᱚᱱᱟ ᱠᱟᱛᱷᱟ ᱜᱮ ᱟᱫᱚ᱾ ᱪᱮᱫ ᱢᱟᱥᱮ? ᱩᱛᱩ, ᱩᱛᱩ, ᱩᱛᱩ ᱠᱟᱛᱷᱟ᱾ ᱚ ᱦᱚᱸ, ᱚᱱᱟ ᱯᱟᱞᱣᱟ ᱩᱛᱩ ᱠᱟᱛᱷᱟ ᱵᱟᱝ? ᱦᱳᱭ, ᱦᱳᱭ, ᱦᱳᱭ᱾ ᱚ᱾ ᱯᱟᱞᱣᱟ ᱩᱛᱩ᱾ ᱯᱟᱞᱣᱟ ᱩᱛᱩ ᱜᱚᱴᱟ ᱧᱤᱫᱟᱹ ᱠᱷᱟᱹᱞᱤ ᱩᱞᱤ ᱫᱟᱜ ᱢᱟ ᱩᱫ ᱩᱫ ᱛᱮ ᱞᱟᱡ ᱠᱚ ᱵᱟᱢ ᱧᱮᱞᱮᱫ ᱚᱠᱟ ᱞᱮᱠᱟ ᱰᱩᱵᱨᱩ ᱠᱟᱱ ᱛᱟᱭᱟ᱾ ᱚᱱᱟ ᱫᱚ ᱩᱞᱤ ᱫᱟᱜ ᱛᱮᱜᱮ᱾ ᱚ, ᱩᱞᱤ ᱫᱟᱜ ᱛᱮᱜᱮ᱾ ᱫᱟᱠᱟ ᱫᱚ ᱟᱹᱣᱨᱤᱧ ᱡᱚᱢᱟ᱾ ᱫᱟᱠᱟ ᱟᱹᱣᱨᱤ ᱡᱚᱢᱟ? ᱟᱪᱪᱷᱟ, ᱢᱟ ᱪᱮᱫ ᱠᱟᱛᱷᱟ ᱞᱟᱹᱭ ᱵᱮᱱ ᱞᱚᱜᱚᱱ᱾ ᱟᱫᱚ ᱯᱟᱞᱚ ᱜᱮ᱾ ᱯᱟᱞᱚ ᱜᱮ, ᱯᱟᱞᱣᱟ, ᱯᱟᱞᱣᱟ, ᱯᱟᱞᱣᱟ᱾ ᱯᱟᱞᱣᱟ ᱩᱛᱩ ᱜᱮ᱾ ᱯᱟᱞᱚ ᱫᱚ ᱵᱟᱝᱟ, ᱯᱟᱞᱣᱟ᱾ ᱦᱳᱭ, ᱦᱳᱭ᱾ ᱯᱟᱞᱣᱟ ᱩᱛᱩ᱾ ᱟᱫᱚ ᱟᱞᱮ ᱢᱟ ᱵᱟᱡᱟᱨ ᱫᱤᱥᱚᱢ ᱨᱮ ᱵᱟᱞᱮ ᱴᱷᱤᱠᱟᱹᱭᱟ, ᱯᱟᱞᱚ ᱠᱚ ᱥᱮ ᱯᱟᱞᱣᱟ ᱠᱚᱯᱮ ᱞᱟᱹᱭᱟ᱾ ᱦᱳᱭ, ᱟᱫᱚ ᱩᱛᱩ ᱦᱮᱱᱟᱜᱼᱟ ᱚᱲᱟᱜ ᱨᱮ? ᱢᱮᱱᱟᱜᱼᱟ᱾ ᱦᱮᱸ? ᱟᱪᱪᱷᱟ, ᱟᱪᱪᱷᱟ᱾ ᱴᱷᱤᱠ ᱜᱮᱭᱟ ᱛᱚᱵᱮ᱾ ᱵᱟᱹᱨᱩ ᱠᱚᱫᱚ ᱵᱤᱱ ᱡᱚᱢ ᱦᱩᱭ ᱠᱮᱜᱼᱟ ᱥᱮ ᱵᱟᱝ? ᱡᱚᱢ ᱢᱟ ᱡᱚᱢ ᱜᱮ ᱡᱮ, ᱩᱱᱠᱩ ᱜᱤᱫᱽᱨᱟᱹ ᱠᱚ ᱦᱮᱡ ᱞᱮᱱᱟ, ᱛᱤᱭᱳᱜ ᱤᱫᱤ ᱠᱮᱜᱼᱟ ᱠᱚ ᱛᱤᱱᱟᱹᱜ ᱜᱟᱱ, ᱤᱧ ᱟᱥ ᱛᱮ ᱱᱚᱜᱼᱚᱭ ᱛᱤᱭᱳᱜ ᱜᱮ ᱤᱧ ᱦᱟᱸᱜ ᱵᱟᱹᱧ ᱛᱤᱭᱳᱜ ᱫᱟᱲᱮᱭᱟᱜ ᱠᱟᱱᱟ᱾ ᱱᱚᱜᱼᱚᱭ ᱡᱮ ᱚᱱᱮ ᱡᱮᱢ ᱪᱟᱯᱟᱫᱮᱫ ᱫᱚ, ᱦᱮᱸ? ᱚᱱᱮ ᱪᱟᱯᱟᱫ ᱡᱚᱠᱷᱚᱱ ᱢᱟᱱᱮ ᱱᱩᱱᱟᱹᱜ ᱪᱮᱦᱨᱟᱢ ᱧᱮᱞᱚᱜ ᱠᱟᱱᱟ᱾ You are so beautiful. ᱵᱟᱝᱟ, ᱟᱞᱮᱭᱟᱜ ᱵᱟᱹᱞᱛᱤ ᱨᱮᱫᱚ ᱫᱟᱜ ᱫᱚ ᱯᱩᱨᱟᱹ ᱯᱷᱩᱞ ᱠᱟᱛᱮ ᱜᱮ ᱢᱮᱱᱟᱜᱼᱟ᱾ ᱫᱟᱜ ᱫᱚ ᱯᱷᱩᱞ ᱠᱟᱛᱮ ᱜᱮ ᱢᱮᱱᱟᱜᱼᱟ ᱟᱯᱮᱭᱟᱜ ᱵᱟᱹᱞᱛᱤ ᱨᱮᱫᱚ? ᱦᱳᱭ᱾ ᱤᱧ ᱫᱚ ᱵᱟᱹᱞᱛᱤ ᱯᱷᱩᱞ ᱫᱚ ᱵᱟᱹᱧ ᱞᱟᱹᱭ ᱠᱟᱜᱼᱟ᱾ ᱮᱭ, ᱪᱮᱫ ᱤᱧ ᱞᱟᱹᱭ ᱠᱟᱜᱼᱟ ᱵᱩᱡᱷᱟᱹᱣ? ᱮ ᱞᱩᱥᱠᱤ, ᱵᱟᱹᱵᱩᱭ ᱢᱮᱱᱮᱜᱼᱟ ᱵᱤᱭᱩᱴᱤᱯᱷᱩᱞ᱾ ᱦᱮᱸ᱾ ᱵᱤᱭᱩᱴᱤᱯᱷᱩᱞ ᱢᱟᱱᱮ ᱫᱚ ᱱᱚᱜᱼᱚᱭ ᱡᱮ ᱫᱟᱹᱨᱩᱲ ᱠᱮᱫ ᱫᱚ, ᱟᱹᱰᱤ ᱪᱮᱦᱨᱟᱢ ᱫᱟᱹᱨᱩᱲ ᱠᱮᱜᱼᱟ, ᱚᱱᱟ ᱫᱚ ᱚᱱᱟᱭ ᱢᱮᱱᱮᱜᱼᱟ᱾ ᱟᱡ ᱦᱚᱸ, ᱟᱡ ᱦᱚᱸ, ᱚᱱᱟ ᱦᱳᱭ, ᱦᱳᱭ, ᱮᱱᱛᱮᱫ ᱟᱡ ᱦᱚᱸ᱾ ᱦᱮᱸ᱾ ᱦᱳᱭ, ᱟᱢ ᱦᱚᱸ ᱟᱹᱰᱤ ᱪᱚᱨᱚᱠ ᱪᱤᱠᱟᱹᱲ ᱪᱮᱦᱨᱟᱢ ᱧᱮᱞᱚᱜ ᱠᱟᱱᱟ, ᱚᱱᱟᱭ ᱢᱮᱱᱮᱜᱼᱟ᱾ ᱦᱳᱭ᱾ ᱥᱟᱹᱨᱤ᱾ ᱦᱳᱭ᱾ ᱚᱱᱟᱜᱮ ᱵᱤᱭᱩᱴᱤᱯᱷᱩᱞ ᱫᱚ᱾ ᱱᱤᱛᱚᱜ ᱵᱩᱡᱷᱟᱹᱣ ᱠᱮᱫ? ᱦᱮᱸ, ᱵᱩᱡᱷᱟᱹᱣ᱾ ᱥᱮ ᱟᱨᱦᱚᱸᱢ ᱞᱟᱹᱭᱟ ᱵᱟᱹᱞᱴᱤ ᱨᱮᱫᱚ ᱫᱟᱜ ᱯᱷᱩᱞ ᱜᱮ? ᱵᱟᱝ, ᱵᱟᱝ, ᱟᱫᱚ ᱵᱟᱭ ᱢᱮᱱᱟ, ᱟᱫᱚ ᱵᱟᱭ ᱢᱮᱱᱟ᱾ ᱱᱩᱭ ᱵᱩᱡᱷᱟᱹᱣ ᱥᱩᱡᱷᱟᱹᱣ ᱠᱩᱲᱤ ᱜᱤᱫᱽᱨᱟᱹ ᱠᱟᱱᱟᱭ ᱥᱮ ᱟᱹᱛᱩ ᱨᱤᱱᱤᱡ ᱟᱫᱚ᱾ ᱤᱧ ᱥᱟᱞᱟᱜ ᱨᱚᱯᱚᱲ ᱠᱟᱛᱮ ᱟᱢ ᱢᱟ ᱵᱮᱥ ᱜᱮᱢ ᱵᱩᱡᱷᱟᱹᱣ᱾ ᱵᱮᱥ ᱜᱮ, ᱦᱳᱭ᱾ ᱢᱤᱫᱴᱟᱝ ᱠᱟᱛᱷᱟᱧ ᱞᱟᱹᱭᱟ, ᱟᱞᱚᱢ ᱟᱹᱲᱤᱥᱚᱜᱼᱟ, ᱦᱮᱸ? ᱦᱳᱭ, ᱵᱟᱝ᱾ ᱞᱟᱹᱭ ᱵᱤᱱ, ᱮᱠᱫᱚᱢ ᱞᱟᱹᱭ ᱱᱚᱜᱼᱚᱭ ᱡᱮ ᱦᱚᱞᱟ ᱠᱷᱚᱡ ᱪᱤᱱᱦᱟᱹᱯ ᱵᱷᱤᱛᱤᱨ ᱨᱮ, ᱨᱚᱯᱚᱲ ᱵᱷᱤᱛᱤᱨ ᱨᱮ, ᱦᱮᱸ? ᱦᱳᱭ᱾ ᱢᱤᱫ ᱧᱤᱫᱟᱹ ᱟᱢᱟᱜ ᱠᱟᱛᱷᱟᱧ ᱩᱭᱦᱟᱹᱨ ᱠᱮᱜᱼᱟ᱾ ᱤᱧᱟᱹᱜ ᱠᱟᱛᱷᱟ? ᱦᱳᱭ᱾ ᱟᱫᱚ ᱚᱱᱮ ᱯᱟᱞᱣᱟ ᱮᱢ ᱠᱟᱛᱷᱟ᱾ ᱯᱟᱞᱣᱟ ᱮᱢ᱾ ᱦᱳᱭ, ᱦᱳᱭ᱾ ᱟᱫᱚ ᱛᱮᱦᱮᱧ ᱫᱚ ᱢᱤᱫᱴᱟᱝ ᱠᱟᱛᱷᱟ ᱞᱟᱹᱭ ᱥᱚᱫᱚᱨ ᱥᱟᱱᱟᱧ ᱠᱟᱱᱟ᱾ ᱪᱮᱫ ᱠᱟᱛᱷᱟ? ᱠᱟᱛᱷᱟ ᱫᱚ ᱦᱩᱭᱩᱜ ᱠᱟᱱᱟ, ᱞᱟᱹᱭ ᱜᱚᱫ ᱠᱟᱜ ᱵᱤᱱ᱾ ᱦᱮᱸ, ᱦᱮᱸ᱾ I like you. ᱤᱧ ᱫᱚ ᱵᱟᱝ, ᱟᱞᱮ ᱚᱲᱟᱜ ᱨᱮᱵᱤᱱ ᱞᱟᱹᱭ ᱠᱟᱹᱧ ᱞᱟᱹᱜᱤᱫ ᱵᱟᱝ᱾ ᱟᱞᱮ ᱚᱲᱟᱜ ᱨᱮᱵᱤᱱ ᱞᱟᱹᱭ ᱠᱟᱹᱧ ᱞᱟᱹᱜᱤᱫ᱾ ᱮ ᱞᱩᱥᱠᱤ, ᱚᱱᱟ ᱫᱚ ᱵᱟᱝᱜᱮ᱾ ᱵᱟᱹᱵᱩᱭ ᱢᱮᱱᱮᱜᱼᱟ, ᱵᱟᱹᱵᱩᱭ ᱢᱮᱱᱟ ᱟᱡ ᱮ ᱞᱟᱹᱭ ᱠᱟᱢᱟ᱾ ᱤᱧ ᱫᱚ ᱵᱟᱝᱟ ᱞᱟᱹᱭ ᱠᱟᱹᱧᱟ ᱱᱟᱦᱟᱜ ᱵᱤᱱ, ᱱᱚᱣᱟ ᱠᱟᱛᱷᱟ ᱠᱚᱫᱚ ᱪᱤᱠᱟ ᱟᱞᱮ ᱚᱲᱟᱜ ᱨᱮᱫᱚ ᱵᱤᱱ ᱞᱟᱹᱭ ᱠᱟᱜᱼᱟ? ᱱᱚᱜᱼᱚᱭ ᱡᱮ ᱚᱠᱟ ᱵᱚᱱ ᱨᱚᱯᱚᱲ ᱠᱟᱱ ᱫᱚ ᱮᱠᱞᱟ ᱱᱤᱪᱚᱞ ᱵᱮᱲᱟ ᱨᱮ, ᱦᱮᱸ᱾ ᱱᱚᱣᱟ ᱫᱚ ᱵᱟᱹᱞᱤᱧ ᱞᱟᱹᱭ ᱠᱟᱢᱟ᱾ ᱟᱫᱚ? ᱢᱮᱱ ᱫᱚ ᱤᱧ ᱦᱟᱸᱜ, ᱤᱧ, ᱦᱮᱸ᱾ ᱦᱮᱸ, ᱦᱮᱸ᱾ ᱟᱡ ᱱᱟᱦᱟᱜ ᱤᱧᱤᱧ ᱞᱟᱹᱭ ᱠᱟᱢᱟ᱾ ᱵᱟᱨ ᱵᱟᱨ ᱤᱱᱟᱹ ᱞᱟᱹᱭ ᱠᱟᱛᱷᱟ ᱜᱮᱵᱤᱱ ᱞᱟᱹᱭᱮᱜᱼᱟ᱾ ᱤᱧ ᱫᱚ ᱪᱟᱞᱟᱣ ᱞᱮᱱ ᱜᱮ, ᱛᱤᱱᱟᱹᱜ ᱵᱚᱛᱚᱨᱤᱧ ᱵᱩᱡᱷᱟᱹᱣᱟ, ᱟᱹᱵᱤᱱ ᱵᱟᱹᱵᱤᱱ ᱵᱟᱲᱟᱭᱟ᱾ ᱤᱧ ᱵᱟᱵᱟ ᱪᱮᱫ ᱞᱮᱠᱟᱭ ᱨᱟᱹᱜᱤᱭᱟ ᱢᱮᱱᱛᱮ᱾ ᱟᱨ ᱵᱤᱱ ᱞᱟᱹᱭ ᱠᱟᱹᱧ ᱞᱟᱹᱜᱤᱫ᱾ ᱵᱟᱝᱟ, ᱵᱟᱹᱞᱤᱧ ᱞᱟᱹᱭᱟ᱾ ᱦᱟᱯᱮ, ᱦᱟᱯᱮ, ᱱᱟᱥᱮᱱᱟᱜ, ᱱᱟᱥᱮᱱᱟᱜ ᱠᱟᱛᱷᱟ ᱟᱸᱡᱚᱢ ᱢᱮ᱾ ᱵᱩᱡᱷᱟᱹᱣ, ᱵᱩᱡᱷᱟᱹᱣ, ᱵᱮᱥ ᱴᱷᱤᱠ ᱞᱤᱧ ᱵᱩᱡᱷᱟᱹᱣ ᱠᱟᱫᱟ᱾ ᱦᱟᱯᱮ ᱛᱤᱸᱜᱩ ᱢᱮ, ᱦᱮᱸ᱾ I like you, ᱦᱮᱸ? ᱪᱮᱫ ᱢᱟ? ᱢᱟᱱᱮ ᱵᱟᱹᱵᱩᱭ ᱢᱮᱱᱟ ᱟᱡ ᱮ ᱞᱟᱹᱭ ᱠᱟᱢᱟ᱾ ᱦᱳᱭ᱾ ᱢᱮᱱᱫᱚ ᱤᱧᱤᱧ ᱞᱟᱹᱭ ᱠᱟᱢᱟ᱾ ᱤᱧ ᱫᱚ ᱵᱟᱝᱟ ᱞᱟᱹᱭ ᱠᱟᱹᱧᱟ ᱵᱤᱱ᱾ ᱞᱩᱥᱠᱤ, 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 ᱞᱩᱥᱠᱤ᱾ ᱠᱟᱛᱷᱟᱴᱟ ᱵᱟᱭ ᱵᱩᱡᱷᱟᱹᱣ ᱞᱮᱜᱼᱟ ᱥᱮ ᱵᱟᱢ ᱥᱟᱵ ᱫᱟᱨᱟᱢ ᱥᱮ ᱠᱟᱛᱷᱟᱴᱟ ᱠᱷᱟᱨᱟᱯ ᱮ ᱵᱷᱟᱹᱵᱤ ᱠᱮᱜᱼᱟ? ᱤᱧ ᱵᱟᱹᱧ ᱵᱩᱡᱷᱟᱹᱣ ᱫᱟᱲᱮᱭᱟᱜᱼᱟ᱾ ᱦᱮᱸ, ᱦᱟᱯᱮ, ᱤᱧᱤᱧ ᱞᱟᱹᱭ ᱟᱫᱮᱭᱟ, "I like you." ᱦᱚᱸ, ᱦᱚᱸ᱾ ᱟᱢᱮᱢ ᱞᱟᱹᱭ ᱠᱮᱜᱼᱟ, ᱵᱟᱹᱵᱩᱭ ᱞᱟᱹᱭ ᱠᱟᱢᱟ᱾ ᱛᱚᱵᱮ ᱤᱱᱟᱹ ᱯᱚᱨᱮ ᱤᱧᱤᱧ ᱞᱟᱹᱭ ᱠᱮᱜᱼᱟ, ᱤᱧᱤᱧ ᱞᱟᱹᱭ ᱠᱟᱢᱟ᱾ ᱛᱚᱵᱮ ᱵᱷᱩᱞ ᱫᱚ ᱪᱮᱫ ᱞᱟᱝ ᱞᱟᱹᱭ ᱠᱮᱜᱼᱟ? ᱵᱷᱩᱞ ᱫᱚ ᱤᱧ ᱢᱤᱫᱴᱟᱝ ᱠᱟᱛᱷᱟᱧ ᱴᱷᱤᱠᱟᱹ ᱫᱟᱲᱮᱭᱟᱜᱼᱟ ᱱᱚᱰᱮ ᱠᱷᱚᱱ᱾ ᱡᱟᱦᱟᱸ ᱞᱮᱠᱟ ᱮᱠᱷᱮᱱ ᱢᱩᱱᱜᱟᱹ ᱟᱲᱟᱜ ᱠᱚᱨᱦᱟ ᱨᱮ ᱥᱟᱥᱟᱝ ᱵᱟᱭ ᱞᱟᱜᱟᱜᱼᱟ, ᱦᱳᱭ᱾ ᱴᱷᱤᱠ ᱱᱩᱠᱩ ᱦᱚᱸ ᱤᱝᱞᱤᱥ ᱨᱚᱲ ᱫᱚ ᱟᱹᱛᱩ ᱫᱤᱥᱚᱢ ᱨᱮᱱ ᱠᱩᱲᱤ ᱵᱟᱠᱚ ᱵᱩᱡᱷᱟᱹᱣ ᱫᱟᱲᱮᱭᱟᱜᱼᱟ᱾ ᱢᱮᱱᱫᱚ ᱡᱟᱦᱟᱸᱭ ᱠᱚ ᱵᱟᱠᱚ ᱯᱟᱲᱦᱟᱣ ᱵᱟᱲᱟ ᱵᱟᱠᱚ ᱯᱟᱲᱦᱟᱣ ᱟᱠᱟᱱᱟ᱾ ᱩᱱᱠᱩ ᱫᱚ ᱵᱟᱠᱚ ᱵᱩᱡᱷᱟᱹᱣ ᱫᱟᱲᱮᱭᱟᱜᱼᱟ᱾ ᱵᱟᱠᱚ ᱵᱩᱡᱷᱟᱹᱣ ᱫᱟᱲᱮᱭᱟᱜᱼᱟ᱾ ᱧᱮᱞ ᱢᱮᱥᱮ, ᱫᱩᱞᱟᱹᱲ ᱠᱟᱛᱷᱟ ᱞᱟᱝ ᱞᱟᱹᱭᱟ, ᱤᱧ ᱟᱢᱤᱧ ᱥᱤᱵᱤᱞᱟᱢ ᱠᱟᱱᱟ, ᱟᱢᱤᱧ ᱠᱩᱥᱤᱭᱟᱢ ᱠᱟᱱᱟ᱾ I like you. ᱟᱢ ᱯᱟᱥᱴᱟ ᱛᱮᱠᱷᱟᱱ ᱫᱚ ᱚᱱᱟ ᱫᱚ ᱵᱟᱹᱵᱩᱭ ᱞᱟᱹᱭ ᱠᱟᱢᱟ᱾ ᱭᱟ, ᱩᱱᱤ ᱫᱚᱭ ᱵᱩᱡᱷᱟᱹᱣ ᱠᱮᱜᱼᱟᱭ, ᱚᱲᱟᱜ ᱨᱮᱠᱚ ᱞᱟᱹᱭ ᱠᱤᱧᱟ᱾ ᱚᱲᱟᱜ ᱨᱮᱠᱚ ᱞᱟᱹᱭ ᱠᱤᱧᱟ᱾ ᱤᱧᱤᱧ ᱞᱟᱹᱭ ᱠᱮᱜᱼᱟ, ᱤᱧᱤᱧ ᱞᱟᱹᱭ ᱠᱟᱢᱟ᱾ ᱦᱳᱭ᱾ ᱛᱟᱹᱦᱩᱭ ᱵᱩᱡᱷᱟᱹᱣ ᱠᱮᱜᱼᱟ, ᱱᱤᱦᱟᱹᱛ ᱠᱤᱱ ᱞᱟᱹᱭ ᱠᱤᱧᱟ᱾ ᱵᱟᱭ ᱜᱟᱱᱚᱜᱼᱟ, ᱵᱟᱭ ᱜᱟᱱᱚᱜᱼᱟ, ᱵᱟᱭ ᱜᱟᱱᱚᱜᱼᱟ᱾ ᱫᱮᱞᱟ ᱞᱟᱝ ᱩᱴᱷᱟᱹᱣ ᱞᱮᱱ ᱜᱮ ᱦᱟᱱᱛᱮ ᱚᱯᱷᱤᱥ ᱥᱮᱱ ᱜᱮ᱾ ᱚᱯᱷᱤᱥ ᱥᱮᱱ ᱜᱮᱞᱟᱝ ᱧᱮᱞ ᱞᱮᱜᱮ ᱠᱟᱹᱢᱤ᱾